ᱜᱟᱛᱮ ᱠᱚ, ᱟᱵᱚᱣᱟᱜ ᱨᱳᱡᱽᱢᱟᱨᱟ ᱡᱤᱱᱫᱮᱜᱤ ᱨᱮ ᱟᱹᱰᱤ ᱟᱭᱢᱟ ᱰᱷᱮᱨ ᱵᱚᱱ ᱠᱟᱹᱢᱤᱭᱮᱫᱟ᱾ ᱱᱚᱣᱟ ᱠᱚ ᱢᱩᱫᱽᱨᱮ ᱟᱹᱰᱤ ᱟᱭᱢᱟ ᱫᱚ ᱥᱟᱹᱦᱤ ᱟᱨ ᱟᱹᱰᱤ ᱟᱭᱢᱟ ᱫᱚ ᱜᱟᱞᱟᱛ ᱜᱮᱵᱚᱱ ᱠᱟᱹᱢᱤᱭᱮᱫᱟ᱾ ᱡᱮᱭᱥᱮ ᱵᱚᱱ ᱢᱮᱱ ᱠᱮᱭᱟ, ᱵᱨᱟᱥ ᱨᱮ ᱟᱹᱰᱤ ᱰᱷᱮᱨ ᱠᱚᱞᱜᱮᱴ ᱞᱟᱜᱟᱣ, ᱫᱟᱠᱟ ᱡᱚᱢ ᱛᱚᱨᱟ ᱜᱤᱛᱤᱡᱚᱜ, ᱫᱟᱠᱟ ᱡᱚᱢ ᱛᱚᱨᱟ ᱫᱟᱜ ᱧᱩ, ᱥᱟᱹᱞᱟᱹᱭ ᱪᱟᱨᱮᱡ ᱥᱮ ᱯᱤᱱ ᱛᱮ ᱞᱩᱛᱩᱨ ᱦᱚᱴᱚᱨ ᱥᱟᱯᱷᱟᱭ, ᱟᱨᱦᱚᱸ ᱟᱹᱰᱤ ᱟᱭᱢᱟ᱾ ᱢᱮᱱᱠᱷᱟᱱ ᱱᱤᱭᱟᱹ ᱠᱟᱹᱴᱤᱡ ᱠᱟᱹᱴᱤᱡ ᱠᱟᱹᱢᱤ ᱟᱵᱚᱣᱟᱜ ᱥᱮᱦᱟᱛ ᱞᱟᱹᱜᱤᱫ ᱟᱹᱰᱤ ᱦᱟᱱᱤᱠᱟᱨᱚᱠ ᱦᱩᱭ ᱫᱟᱲᱮᱭᱟᱜᱼᱟ᱾ ᱟᱨ ᱚᱱᱠᱟ ᱜᱮ ᱯᱟᱸᱪ ᱜᱚᱴᱮᱡ ᱠᱚᱢᱚᱱ ᱢᱤᱥᱴᱮᱠ ᱵᱟᱵᱚᱫ ᱛᱮᱧ ᱞᱟᱹᱭ ᱞᱟᱹᱜᱤᱫ ᱱᱤᱭᱟᱹ ᱵᱷᱤᱰᱤᱭᱳ ᱨᱮ᱾ ᱯᱟᱸᱪ ᱜᱚᱴᱮᱡ ᱠᱚᱢᱚᱱ ᱢᱤᱥᱴᱮᱠ ᱵᱟᱵᱚᱫ ᱛᱮ ᱵᱟᱰᱟᱭ ᱥᱟᱱᱟᱭᱮᱫ ᱯᱮᱭᱟ, ᱛᱚᱵᱮ ᱧᱮᱞ ᱛᱟᱵᱚᱱ ᱯᱮ ᱱᱤᱭᱟᱹ ᱵᱷᱤᱰᱤᱭᱳ ᱞᱟᱦᱟ ᱥᱮᱫ᱾ ᱛᱚᱵᱮ ᱡᱟᱹᱥᱛᱤ ᱵᱟᱝ ᱵᱤᱞᱚᱢ ᱠᱟᱛᱮ ᱫᱮᱞᱟ ᱱᱤᱭᱟᱹ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱢᱤᱥᱴᱮᱠ ᱱᱟᱢᱵᱟᱨ 5, ᱫᱟᱠᱟ ᱡᱚᱢ ᱛᱚᱨᱟ ᱜᱤᱛᱤᱡᱚᱜ᱾ ᱟᱵᱚ ᱢᱩᱫᱽᱨᱮ ᱟᱹᱰᱤ ᱟᱭᱢᱟ ᱚᱱᱠᱟᱱ ᱦᱚᱲ ᱢᱮᱱᱟᱜ ᱠᱚᱣᱟ, ᱚᱠᱚᱭ ᱫᱚ ᱫᱟᱠᱟ ᱡᱚᱢ ᱛᱚᱨᱟ ᱠᱚ ᱜᱤᱛᱤᱡᱚᱜᱼᱟ᱾ ᱱᱮᱛᱟᱨ ᱨᱮᱱ ᱦᱚᱲ ᱡᱟᱦᱟᱸ ᱛᱤᱱᱟᱹᱜ ᱜᱮᱢ ᱜᱤᱛᱤᱡ ᱦᱚᱪᱚᱭ, ᱜᱤᱛᱤᱡ ᱛᱮᱜᱮ ᱵᱟᱠᱚ ᱢᱚᱠᱚᱧᱚᱜᱼᱟ᱾ ᱢᱮᱱᱠᱷᱟᱱ ᱜᱟᱛᱮ ᱠᱚ, ᱪᱮᱫ ᱟᱯᱮ ᱯᱮ ᱵᱟᱰᱟᱭᱟ, ᱡᱩᱫᱤ ᱟᱵᱚ ᱫᱟᱠᱟ ᱡᱚᱢ ᱛᱚᱨᱟ ᱵᱚᱱ ᱜᱤᱛᱤᱡᱚᱜ ᱠᱷᱟᱱ ᱟᱵᱚᱣᱟᱜ ᱦᱚᱲᱢᱚ ᱨᱮ ᱢᱤᱫᱴᱮᱱ ᱟᱹᱰᱤ ᱠᱷᱟᱨᱟᱯ ᱟᱥᱟᱨ ᱯᱟᱲᱟᱣ ᱫᱟᱲᱮᱭᱟᱜᱼᱟ᱾ ᱡᱩᱫᱤ ᱟᱵᱚ ᱫᱟᱠᱟ ᱡᱚᱢ ᱛᱚᱨᱟ ᱵᱚᱱ ᱜᱤᱛᱤᱡᱚᱜ ᱠᱟᱱᱟ, ᱛᱚᱵᱮ ᱟᱵᱚᱣᱟᱜ ᱞᱟᱡ ᱨᱮ ᱫᱟᱠᱟ ᱟᱹᱣᱨᱤ ᱪᱟᱞᱟᱜ ᱨᱮ ᱞᱟᱡ ᱨᱮᱱᱟᱜ ᱯᱷᱩᱰ ᱯᱟᱭᱤᱯ ᱨᱮ ᱚᱱᱟ ᱫᱟᱠᱟ ᱡᱟᱢᱚᱜ ᱠᱟᱱᱟ᱾ ᱱᱚᱣᱟ ᱠᱷᱟᱹᱛᱤᱨ ᱛᱮ ᱫᱟᱠᱟ ᱢᱚᱡᱽ ᱛᱮ ᱵᱟᱝ ᱦᱟᱡᱟᱢᱚᱜ ᱠᱟᱱᱟ᱾ ᱟᱵᱚᱣᱟᱜ ᱦᱚᱲᱢᱚ ᱨᱮ ᱟᱭᱢᱟ ᱞᱮᱠᱟᱱ ᱯᱨᱚᱵᱞᱮᱢ ᱡᱟᱱᱟᱢᱚᱜ ᱠᱟᱱᱟ, ᱡᱮᱭᱥᱮ ᱞᱟᱡ ᱦᱟᱹᱥᱩ, ᱦᱟᱨᱴ ᱵᱟᱨᱱ, ᱦᱚᱲᱢᱚ ᱦᱟᱹᱥᱩ, ᱢᱚᱡᱽ ᱛᱮ ᱵᱟᱢ ᱡᱟᱹᱯᱤᱫ ᱫᱟᱲᱮᱭᱟᱜᱼᱟ, ᱥᱮ ᱟᱹᱰᱤ ᱟᱭᱢᱟ ᱨᱚᱠᱚᱢ ᱮᱢᱟᱱ ᱛᱮᱭᱟᱜ᱾ ᱡᱩᱫᱤ ᱜᱟᱛᱮ ᱠᱚ ᱧᱤᱫᱟᱹ ᱢᱚᱡᱽ ᱛᱮ ᱵᱟᱢ ᱡᱟᱹᱯᱤᱫ ᱫᱟᱲᱮᱭᱟᱜ ᱠᱷᱟᱱ, ᱫᱚᱥᱟᱨ ᱦᱤᱞᱳᱜ ᱮᱢ ᱵᱮᱨᱮᱫᱚᱜ ᱠᱷᱟᱱ ᱪᱤᱨᱜᱟᱹᱞ ᱵᱟᱢ ᱵᱩᱡᱷᱟᱹᱜᱼᱟ ᱟᱨ ᱞᱟᱸᱜᱟ ᱞᱟᱸᱜᱟ ᱜᱮ ᱵᱩᱡᱷᱟᱹᱜᱼᱟ, ᱯᱩᱨᱟᱹ ᱫᱤᱱ ᱢᱚᱡᱽ ᱜᱮ ᱵᱟᱢ ᱵᱩᱡᱷᱟᱹᱜᱼᱟ᱾ ᱚᱱᱟ ᱤᱭᱟᱹᱛᱮ ᱥᱟᱱᱟᱢ ᱦᱚᱲ ᱜᱮ ᱫᱟᱠᱟ ᱡᱚᱢ ᱛᱚᱨᱟ ᱵᱟᱝ ᱜᱤᱛᱤᱡᱚᱜ ᱦᱩᱭᱩᱜᱼᱟ᱾ ᱫᱟᱠᱟ ᱡᱚᱢ ᱠᱟᱛᱮ ᱢᱤᱫ ᱜᱷᱟᱹᱲᱤ ᱵᱟᱫ ᱜᱤᱛᱤᱡᱚᱜ ᱦᱩᱭᱩᱜᱼᱟ᱾ ᱢᱤᱥᱴᱮᱠ ᱱᱟᱢᱵᱟᱨ 4, ᱪᱟᱨᱮᱡ ᱥᱮ ᱯᱤᱱ ᱛᱮ ᱞᱩᱛᱩᱨ ᱦᱚᱴᱚᱨ᱾ ᱜᱟᱛᱮ ᱠᱚ, ᱞᱩᱛᱩᱨ ᱫᱚ ᱟᱵᱚᱣᱟᱜ ᱦᱚᱲᱢᱚ ᱨᱮᱱᱟᱜ ᱢᱤᱫᱴᱮᱱ ᱟᱹᱰᱤ ᱱᱟᱡᱩᱠ ᱟᱝᱜ ᱠᱟᱱᱟ ᱟᱨ ᱞᱩᱛᱩᱨ ᱫᱚ ᱵᱷᱤᱛᱨᱤ ᱠᱷᱚᱱ ᱟᱨᱦᱚᱸ ᱟᱹᱰᱤ ᱞᱮᱵᱲᱮᱡ ᱜᱮᱭᱟ᱾ ᱛᱤᱱᱨᱮ ᱟᱵᱚ ᱯᱤᱱ ᱥᱮ ᱥᱟᱹᱞᱟᱹᱭ ᱪᱟᱨᱮᱡ ᱛᱮ ᱞᱩᱛᱩᱨ ᱵᱚᱱ ᱦᱚᱴᱚᱨᱚᱜ ᱠᱟᱱᱟ, ᱛᱚᱵᱮ ᱟᱵᱚᱣᱟᱜ ᱞᱩᱛᱩᱨ ᱨᱮ ᱟᱹᱰᱤ ᱜᱮᱦᱨᱟ ᱜᱷᱟᱣ ᱦᱩᱭ ᱫᱟᱲᱮᱭᱟᱜᱼᱟ, ᱟᱵᱚᱣᱟᱜ ᱞᱩᱛᱩᱨ ᱰᱮᱢᱮᱡᱽ ᱫᱟᱲᱮᱭᱟᱜᱼᱟ᱾ ᱯᱤᱱ ᱥᱮ ᱥᱟᱹᱞᱟᱹᱭ ᱪᱟᱨᱮᱡ ᱛᱮ ᱚᱱᱟ ᱞᱩᱛᱩᱨ ᱨᱮᱱᱟᱜ ᱢᱟᱹᱭᱞᱟᱹ ᱫᱚ ᱟᱨᱦᱚᱸ ᱵᱷᱤᱛᱨᱤ ᱥᱮᱫ ᱜᱮ ᱵᱚᱞᱚ ᱪᱟᱞᱟᱣ ᱫᱟᱲᱮᱭᱟᱜᱼᱟ᱾ ᱚᱱᱟ ᱤᱭᱟᱹᱛᱮ ᱡᱩᱫᱤ ᱞᱩᱛᱩᱨ ᱯᱮ ᱦᱚᱴᱚᱨᱚᱜ ᱠᱷᱟᱱ, ᱟᱹᱰᱤ ᱵᱷᱤᱛᱨᱤ ᱫᱚ ᱟᱞᱚ ᱯᱮ ᱦᱚᱴᱚᱨᱚᱜᱼᱟ, ᱵᱟᱦᱨᱮ ᱵᱟᱦᱨᱮ ᱜᱮ ᱦᱚᱴᱚᱨᱚᱜ ᱛᱟᱵᱚᱱ ᱯᱮ᱾ ᱟᱵᱚᱣᱟᱜ ᱞᱩᱛᱩᱨ ᱨᱮ ᱯᱨᱚᱵᱷᱟᱵᱽ ᱯᱟᱲᱟᱣ ᱫᱟᱲᱮᱭᱟᱜᱼᱟ ᱟᱨ ᱟᱵᱚ ᱵᱟᱹᱦᱨᱟᱹ ᱵᱚᱱ ᱦᱩᱭ ᱫᱟᱲᱮᱭᱟᱜᱼᱟ, ᱟᱵᱚᱣᱟᱜ ᱟᱸᱡᱚᱢ ᱥᱚᱠᱛᱤ ᱠᱚᱢᱚᱜ ᱛᱟᱵᱚᱱᱟ᱾ ᱚᱱᱟ ᱤᱭᱟᱹᱛᱮ ᱟᱹᱰᱤ ᱵᱷᱤᱛᱨᱤ ᱞᱩᱛᱩᱨ ᱫᱚ ᱟᱞᱚ ᱯᱮ ᱦᱚᱴᱚᱨᱚᱜᱼᱟ᱾ ᱜᱟᱛᱮ ᱠᱚ, ᱱᱚᱣᱟ ᱠᱚ ᱠᱟᱹᱴᱤᱡ ᱠᱟᱹᱴᱤᱡ ᱠᱟᱛᱷᱟ ᱫᱷᱮᱭᱟᱱ ᱠᱟᱛᱮ ᱟᱵᱚᱣᱟᱜ ᱡᱤᱱᱫᱮᱜᱤ ᱨᱮ ᱟᱹᱰᱤ ᱥᱣᱟᱥᱛᱷ ᱟᱨ ᱠᱩᱥᱤ ᱨᱟᱹᱥᱠᱟᱹ ᱛᱮᱵᱚᱱ ᱡᱤᱣᱮᱫ ᱫᱟᱲᱮᱭᱟᱜᱼᱟ᱾ ᱢᱤᱥᱴᱮᱠ ᱱᱟᱢᱵᱟᱨ 3, ᱫᱟᱠᱟ ᱡᱚᱢ ᱠᱟᱛᱮ ᱛᱩᱨᱟᱹᱛ ᱫᱟᱜ ᱧᱩ᱾ ᱜᱟᱛᱮ ᱠᱚ, ᱟᱵᱚ ᱠᱚ ᱢᱩᱫᱽᱨᱮ ᱟᱹᱰᱤ ᱟᱭᱢᱟ ᱦᱚᱲ ᱫᱚ ᱫᱟᱠᱟ ᱡᱚᱢ ᱠᱟᱛᱮ ᱛᱩᱨᱟᱹᱛ ᱫᱟᱜ ᱠᱚ ᱧᱩᱭᱮᱫᱟ᱾ ᱛᱤᱱᱨᱮ ᱟᱵᱚ ᱫᱟᱠᱟ ᱵᱚᱱ ᱡᱚᱢ ᱮᱫᱟ, ᱚᱱᱟ ᱫᱟᱠᱟ ᱫᱚ ᱞᱟᱡ ᱨᱮ ᱪᱟᱞᱟᱣ ᱠᱟᱛᱮ ᱦᱟᱭᱰᱨᱳᱠᱞᱳᱨᱤᱠ ᱮᱥᱤᱰ ᱥᱮ ᱱᱚᱣᱟ ᱞᱮᱠᱟᱱ ᱟᱨᱦᱚᱸ ᱟᱭᱢᱟ ᱮᱥᱤᱰ ᱵᱮᱱᱟᱜ ᱠᱟᱱᱟ, ᱚᱠᱟ ᱫᱚ ᱫᱟᱠᱟ ᱦᱟᱡᱟᱢ ᱦᱚᱪᱚᱭ ᱨᱮ ᱜᱚᱲᱚᱭᱮᱫ ᱠᱟᱱ᱾ ᱡᱩᱫᱤ ᱟᱵᱚ ᱫᱟᱠᱟ ᱡᱚᱢ ᱛᱚᱨᱟ ᱫᱟᱜ ᱵᱚᱱ ᱧᱩᱭᱟ, ᱛᱚᱵᱮ ᱱᱚᱣᱟ ᱮᱥᱤᱰ ᱨᱮ ᱫᱟᱜ ᱢᱮᱥᱟᱞᱚᱜ ᱠᱟᱱᱟ ᱟᱨ ᱱᱚᱣᱟ ᱨᱮᱱᱟᱜ ᱯᱟᱣᱟᱨ ᱫᱚ ᱠᱚᱢᱚᱜ ᱠᱟᱱᱟ᱾ ᱫᱟᱠᱟ ᱡᱚᱢ ᱛᱚᱨᱟ ᱫᱟᱜ ᱧᱩ ᱫᱚ ᱟᱵᱚᱣᱟᱜ ᱦᱚᱲᱢᱚ ᱞᱟᱹᱜᱤᱫ ᱦᱟᱱᱤᱠᱟᱨᱚᱠ ᱜᱮᱭᱟ᱾ ᱚᱱᱟ ᱤᱭᱟᱹᱛᱮ ᱫᱟᱠᱟ ᱡᱚᱢ ᱛᱚᱨᱟ ᱰᱷᱮᱨ ᱫᱟᱜ ᱧᱩ ᱫᱚ ᱵᱟᱝ ᱴᱷᱤᱠᱟ᱾ ᱛᱷᱚᱲᱟ ᱜᱟᱱ ᱢᱤᱫ ᱵᱟᱨ ᱜᱚᱴᱚᱡ ᱧᱩ ᱦᱟᱛᱟᱲ ᱠᱟᱛᱮ ᱢᱤᱫ ᱜᱷᱟᱹᱲᱤ ᱵᱟᱫ ᱰᱷᱮᱨ ᱧᱚᱜ ᱫᱟᱜ ᱧᱩ ᱫᱚ ᱡᱟᱹᱨᱩᱲᱟ᱾ ᱢᱤᱥᱴᱮᱠ ᱱᱟᱢᱵᱟᱨ 2, ᱨᱟᱹᱡᱽ ᱫᱤᱱ ᱵᱮᱣᱦᱟᱨᱟ ᱡᱤᱱᱤᱥ ᱥᱟᱯᱷᱟ ᱥᱟᱹᱯᱷᱤ ᱵᱟᱝ ᱫᱚᱦᱚᱭ᱾ ᱟᱵᱚ ᱫᱚ ᱨᱟᱹᱡᱽ ᱫᱤᱱ ᱟᱭᱢᱟ ᱞᱮᱠᱟᱱ ᱡᱤᱱᱤᱥ ᱵᱚᱱ ᱵᱮᱣᱦᱟᱨᱟᱜ ᱠᱟᱱᱟ, ᱡᱮᱥᱮ ᱵᱚᱱ ᱢᱮᱱ ᱠᱮᱭᱟ ᱢᱳᱵᱟᱭᱤᱞ ᱯᱷᱳᱱ, ᱴᱤᱵᱷᱤ, ᱨᱤᱢᱳᱴ, ᱥᱩᱭᱤᱪ, ᱛᱟᱣᱞᱤᱭᱟ, ᱜᱟᱢᱪᱷᱟ, ᱵᱮᱰᱥᱤᱴ, ᱟᱨᱦᱚᱸ ᱮᱢᱟᱱ ᱛᱮᱭᱟᱜ᱾ ᱟᱨ ᱯᱟᱥᱮᱡ ᱱᱚᱣᱟ ᱠᱚ ᱡᱤᱱᱤᱥ ᱫᱚ ᱟᱹᱰᱤ ᱟᱭᱢᱟ ᱫᱤᱱ ᱵᱟᱫ ᱵᱟᱫ ᱨᱮᱵᱚᱱ ᱥᱟᱯᱷᱟᱭᱮᱫᱟ᱾ ᱪᱮᱫ ᱟᱯᱮ ᱯᱮ ᱵᱟᱰᱟᱭᱟ, ᱱᱚᱣᱟ ᱠᱚ ᱠᱟᱹᱴᱤᱡ ᱠᱟᱹᱴᱤᱡ ᱡᱤᱱᱤᱥ ᱨᱟᱹᱡᱟᱹᱠ ᱥᱟᱯᱷᱟ ᱥᱟᱹᱯᱷᱤ ᱫᱚᱦᱚ ᱠᱟᱛᱮ ᱟᱹᱰᱤ ᱟᱭᱢᱟ ᱞᱟᱹᱴᱩ ᱞᱟᱹᱴᱩ ᱨᱩᱣᱟᱹ ᱠᱷᱚᱱ ᱥᱟᱦᱟ ᱨᱮᱵᱚᱱ ᱛᱟᱦᱮᱸ ᱫᱟᱲᱮᱭᱟᱜᱼᱟ᱾ ᱱᱚᱣᱟ ᱠᱚ ᱨᱟᱹᱡᱟᱹᱠ ᱫᱤᱱ ᱵᱮᱣᱦᱟᱨᱟ ᱡᱤᱱᱤᱥ, ᱢᱳᱵᱟᱭᱤᱞ ᱯᱷᱳᱱ, ᱴᱤᱵᱷᱤ, ᱨᱤᱢᱳᱴ, ᱥᱩᱭᱤᱪ, ᱱᱤᱭᱟᱹ ᱠᱚᱨᱮ ᱠᱟᱹᱴᱤᱡ ᱠᱟᱹᱴᱤᱡ ᱢᱟᱭᱠᱨᱳ ᱵᱮᱠᱴᱮᱨᱤᱭᱟ ᱠᱚ ᱛᱟᱦᱮᱱ ᱠᱟᱱᱟ, ᱚᱠᱟ ᱫᱚ ᱡᱚᱴᱮᱫ ᱥᱟᱶᱛᱮ ᱟᱵᱚᱣᱟᱜ ᱦᱚᱲᱢᱚ ᱨᱮᱠᱚ ᱦᱤᱡᱩᱜ ᱠᱟᱱᱟ ᱟᱨ ᱟᱵᱚ ᱠᱚ ᱨᱩᱣᱟᱹ ᱦᱚᱪᱚᱭᱮᱫ ᱵᱚᱱᱟ᱾ ᱟᱨ ᱡᱩᱫᱤ ᱟᱵᱚᱣᱟᱜ ᱵᱮᱰᱥᱤᱴ ᱥᱮ ᱟᱵᱚᱣᱟᱜ ᱟᱴᱮᱫ ᱢᱟᱹᱭᱞᱟᱹ ᱜᱮ ᱛᱟᱦᱮᱱ ᱠᱷᱟᱱ, ᱟᱵᱚ ᱫᱚ ᱜᱷᱟᱱᱮ ᱜᱷᱟᱱᱮ ᱨᱩᱣᱟᱹ ᱦᱟᱹᱥᱩ ᱧᱟᱢᱮᱫ ᱵᱚᱱᱟ᱾ ᱚᱱᱟᱛᱮ ᱱᱤᱭᱟᱹ ᱠᱚ ᱨᱟᱹᱡᱟᱹᱠ ᱫᱤᱱ ᱵᱮᱣᱦᱟᱨ ᱵᱟᱞᱟ ᱡᱤᱱᱤᱥ ᱦᱟᱢᱮᱥᱟ ᱥᱟᱯᱷᱟ ᱥᱟᱹᱯᱷᱤ ᱫᱚᱦᱚᱭ ᱞᱟᱹᱜᱤᱫ ᱵᱚᱱ ᱠᱩᱨᱩᱢᱩᱴᱩᱭᱟ ᱟᱨ ᱥᱟᱱᱟᱢ ᱞᱮᱠᱟᱱᱟᱜ ᱨᱩᱣᱟᱹ ᱦᱟᱹᱥᱩ ᱠᱷᱚᱱ ᱥᱟᱦᱟ ᱨᱮᱵᱚᱱ ᱛᱟᱦᱮᱸ ᱫᱟᱲᱮᱭᱟᱜᱼᱟ᱾ ᱢᱤᱥᱴᱮᱠ ᱱᱟᱢᱵᱟᱨ 1, ᱵᱨᱟᱥ ᱨᱮ ᱟᱭᱢᱟ ᱰᱷᱮᱨ ᱠᱚᱞᱜᱮᱴ ᱞᱟᱜᱟᱣ᱾ ᱜᱟᱛᱮ ᱠᱚ, ᱟᱵᱚ ᱥᱟᱱᱟᱢ ᱦᱚᱲ ᱥᱮᱛᱟᱜ ᱨᱮᱵᱚᱱ ᱵᱨᱟᱥᱚᱜ ᱠᱟᱱᱟ ᱟᱨ ᱟᱵᱚ ᱯᱟᱥᱮᱡ ᱱᱚᱣᱟ ᱵᱚᱱ ᱦᱩᱫᱤᱥ ᱫᱟ ᱡᱮ ᱵᱨᱟᱥ ᱨᱮ ᱛᱤᱱᱟᱹᱜ ᱰᱷᱮᱨ ᱠᱚᱞᱜᱮᱴ ᱤᱧ ᱞᱟᱜᱟᱣᱟ, ᱤᱱᱟᱹᱜ ᱜᱮ ᱤᱧᱟᱹᱜ ᱰᱟᱴᱟ ᱫᱚ ᱥᱟᱯᱷᱟᱜ ᱛᱤᱧᱟᱹ᱾ ᱢᱮᱱᱠᱷᱟᱱ ᱱᱚᱣᱟ ᱠᱟᱛᱷᱟ ᱫᱚ ᱵᱤᱞᱠᱩᱞ ᱜᱟᱞᱟᱛ ᱜᱮᱭᱟ᱾ ᱟᱵᱚ ᱵᱨᱟᱥ ᱨᱮ ᱛᱤᱱᱟᱹᱜ ᱰᱷᱮᱨ ᱠᱚᱞᱜᱮᱴ ᱵᱚᱱ ᱞᱟᱜᱟᱣᱟ, ᱟᱵᱚ ᱞᱟᱹᱜᱤᱫ ᱩᱱᱟᱹᱜ ᱜᱮ ᱦᱟᱱᱤᱠᱟᱨᱚᱠ ᱜᱮᱭᱟ᱾ ᱪᱮᱫᱟᱜ ᱡᱮ ᱜᱟᱛᱮ ᱠᱚ, ᱠᱚᱞᱜᱮᱴ ᱵᱮᱱᱟᱣ ᱞᱟᱹᱜᱤᱫ ᱥᱳᱰᱤᱭᱟᱢ ᱠᱞᱳᱨᱟᱭᱤᱰ ᱟᱨ ᱯᱨᱳᱯᱟᱭᱞᱤᱱ ᱜᱞᱤᱝᱠᱚᱞ ᱞᱮᱠᱟᱱ ᱠᱮᱢᱤᱠᱮᱞ ᱠᱚ ᱢᱮᱥᱟᱞ ᱫᱟ, ᱚᱠᱟᱴᱟᱜ ᱛᱮ ᱠᱚᱞᱜᱮᱴ ᱫᱚ ᱯᱷᱚᱛᱚᱜ ᱠᱟᱱ᱾ ᱪᱮᱫ ᱟᱯᱮ ᱯᱮ ᱵᱟᱰᱟᱭᱟ, ᱥᱳᱰᱤᱭᱟᱢ ᱠᱞᱳᱨᱟᱭᱤᱰ ᱫᱚ ᱪᱩᱴᱤᱭᱟᱹ ᱜᱚᱡᱚᱜ ᱨᱟᱱ ᱨᱮᱦᱚᱸ ᱠᱚ ᱤᱥᱛᱮᱢᱟᱞ ᱫᱟ᱾ ᱱᱤᱛᱚᱜ ᱯᱟᱥᱮᱡ ᱟᱯᱮ ᱯᱮ ᱦᱩᱫᱤᱥ ᱫᱟᱲᱮᱭᱟᱜᱼᱟ ᱡᱮ ᱵᱨᱟᱥ ᱨᱮ ᱰᱷᱮᱨ ᱴᱩᱛᱷᱯᱮᱥᱴ ᱞᱟᱜᱟᱣ ᱛᱮ ᱟᱵᱚᱣᱟᱜ ᱰᱟᱴᱟ ᱨᱮ ᱪᱮᱫ ᱯᱨᱚᱵᱷᱟᱵᱽ ᱯᱟᱲᱟᱜ ᱠᱟᱱᱟ᱾ ᱡᱩᱫᱤ ᱰᱷᱮᱨ ᱠᱚᱞᱜᱮᱴ ᱵᱚᱱ ᱞᱟᱜᱟᱣᱟ, ᱛᱚᱵᱮ ᱟᱵᱚᱣᱟᱜ ᱰᱟᱴᱟ ᱵᱟᱹᱭ ᱵᱟᱹᱭ ᱛᱮ ᱠᱚᱢᱡᱳᱨᱚᱜᱼᱟ᱾ ᱚᱱᱟ ᱤᱭᱟᱹᱛᱮ ᱟᱯᱮᱭᱟᱜ ᱵᱨᱟᱥ ᱨᱮ ᱠᱚᱢ ᱥᱮ ᱠᱚᱢ ᱢᱤᱫ ᱢᱟᱴᱚᱨ ᱫᱟᱱᱟ ᱤᱱᱟᱹᱜ ᱢᱟᱨᱟᱝ ᱠᱚᱞᱜᱮᱴ ᱜᱮ ᱞᱟᱜᱟᱣ ᱛᱟᱵᱚᱱ ᱯᱮ, ᱤᱱᱟᱹᱜ ᱛᱮᱜᱮ ᱰᱟᱴᱟ ᱫᱚ ᱟᱹᱰᱤ ᱪᱟᱠᱟᱪᱟᱠ ᱥᱟᱯᱷᱟᱜᱼᱟ᱾ ᱜᱟᱛᱮ ᱠᱚ, ᱟᱥᱚᱜ ᱠᱟᱹᱱᱟᱹᱧ ᱱᱤᱭᱟᱹ ᱵᱷᱤᱰᱤᱭᱳ ᱧᱮᱞ ᱠᱟᱛᱮ ᱢᱤᱫ ᱵᱟᱨ ᱥᱤᱠᱷᱟᱹᱣᱱᱟ ᱯᱮ ᱧᱟᱢ ᱠᱟᱫᱟ, ᱟᱨ ᱟᱯᱮ ᱡᱩᱫᱤ ᱱᱚᱣᱟ ᱠᱚ ᱠᱚᱢᱚᱱ ᱢᱤᱥᱴᱮᱠ ᱯᱮ ᱠᱚᱨᱟᱣᱮᱫ ᱛᱟᱦᱮᱱ ᱠᱷᱟᱱ, ᱱᱤᱛ ᱠᱷᱚᱱ ᱯᱟᱥᱮᱡ ᱱᱚᱣᱟ ᱢᱤᱥᱴᱮᱠ ᱯᱮ ᱵᱟᱹᱜᱤᱭᱟ᱾ ᱡᱩᱫᱤ ᱱᱚᱣᱟ ᱵᱷᱤᱰᱤᱭᱳ ᱯᱮ ᱠᱩᱥᱤ ᱠᱟᱫᱟ, ᱛᱚᱵᱮ ᱱᱚᱣᱟ ᱵᱷᱤᱰᱤᱭᱳ ᱠᱚᱢ ᱥᱮ ᱠᱚᱢ ᱢᱤᱫᱴᱮᱱ ᱞᱟᱭᱤᱠ ᱟᱜ ᱯᱮ ᱟᱨ ᱢᱚᱡᱽ ᱢᱚᱡᱽ ᱠᱚᱢᱮᱱᱴ ᱛᱟᱵᱚᱱ ᱯᱮ᱾ ᱡᱩᱫᱤ ᱱᱚᱣᱟ ᱪᱮᱱᱮᱞ ᱨᱮ ᱱᱟᱣᱟ ᱜᱮᱯᱮ ᱦᱮᱡ ᱠᱟᱱᱟ, ᱛᱚᱵᱮ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱫᱟᱵᱟᱣ ᱛᱟᱵᱚᱱ ᱯᱮ, ᱡᱮᱢᱚᱱ ᱚᱱᱠᱟ ᱜᱮ ᱱᱟᱣᱟ ᱱᱟᱣᱟ ᱵᱷᱤᱰᱤᱭᱳ ᱥᱟᱱᱟᱢ ᱠᱷᱚᱱ ᱞᱟᱦᱟ ᱨᱮᱯᱮ ᱧᱟᱢ ᱫᱟᱲᱮᱭᱟᱜ᱾ ᱛᱮᱦᱮᱧᱟᱜ ᱵᱷᱤᱰᱤᱭᱳ ᱫᱚ ᱩᱱᱟᱹᱜ ᱜᱮ, ᱟᱨᱦᱚᱸ ᱵᱚᱱ ᱧᱟᱯᱟᱢᱟ ᱢᱤᱫᱴᱮᱱ ᱱᱟᱣᱟ ᱵᱷᱤᱰᱤᱭᱳ ᱥᱟᱶᱛᱮ᱾ ᱛᱚᱵᱮ ᱥᱟᱱᱟᱢ ᱠᱷᱚᱱ ᱢᱩᱪᱟᱹᱫ ᱨᱮ ᱤᱧ ᱥᱮᱫ ᱠᱷᱚᱱ ᱡᱚᱦᱟᱨ᱾